ᱟᱨ ᱱᱚᱜᱼᱚᱭ ᱱᱚᱝᱠᱟ ᱪᱚᱥᱢᱟ ᱠᱚᱠᱚ ᱦᱚᱨᱚᱜ ᱟᱠᱟᱫᱮᱭᱟ ᱛᱟᱵᱚᱱ, ᱱᱤᱛᱚᱜ ᱯᱩᱨᱟᱹ ᱥᱟᱞᱢᱟᱱ ᱠᱷᱟᱱ ᱞᱮᱠᱟ ᱜᱮ ᱵᱟᱢ ᱧᱮᱞᱚᱜ ᱠᱟᱱ ᱫᱚ᱾ ᱦᱳᱭ᱾ ᱟᱨ ᱪᱮᱫ ᱞᱮᱠᱟ ᱴᱨᱤᱴᱢᱮᱱᱴ ᱦᱩᱭᱱᱟ? ᱦᱳᱭ᱾ ᱢᱮᱫ ᱠᱚ? ᱢᱮᱫ ᱠᱚ᱾ ᱪᱮᱫ ᱠᱚᱠᱚ ᱢᱮᱱ ᱠᱮᱜᱼᱟ ᱰᱚᱠᱴᱚᱨ? ᱟᱨ ᱱᱤᱛᱚᱜ ᱪᱮᱫ ᱞᱮᱠᱟ, ᱢᱟᱱᱮ, ᱧᱮᱞ ᱧᱟᱢ ᱠᱚ ᱴᱷᱤᱠ ᱜᱮ ᱧᱮᱞ ᱧᱟᱢᱮᱫ ᱟᱢ? ᱦᱳᱭ᱾ ᱡᱮᱢᱚᱱ ᱡᱟᱦᱟᱸᱭ ᱛᱤ ᱡᱟᱸᱜᱟ ᱠᱚ ᱨᱟᱹᱯᱩᱫᱚᱜ ᱠᱟᱱᱟ᱾ ᱟᱪᱪᱷᱟ᱾ ᱟᱨ ᱫᱷᱟᱹᱛᱩ ᱦᱩᱭᱱᱟ, ᱟᱨ ᱡᱟᱦᱟᱸ ᱚᱨᱥᱚ ᱵᱚ ᱢᱮᱛᱟᱜᱟᱜᱼᱟ, ᱫᱤᱱ ᱠᱷᱚᱱ ᱟᱨᱦᱚᱸ ᱱᱚᱣᱟ ᱡᱟᱦᱟᱸ ᱮᱠᱟᱝᱜᱤ ᱵᱚ ᱢᱮᱛᱟᱜᱟᱜ ᱠᱟᱱᱟ ᱥᱮ, ᱮᱠᱟᱝᱜᱤ ᱠᱤᱰᱱᱤ ᱠᱚᱦᱚᱸ ᱵᱚᱱ ᱥᱟᱱᱟᱢ ᱠᱚᱜᱮ ᱡᱚᱦᱟᱨ ᱜᱮ ᱛᱟᱵᱚᱱ, ᱟᱨᱦᱚᱸ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 22 ᱛᱟᱹᱨᱤᱠᱷ ᱢᱮᱱᱫᱚ ᱢᱚᱝᱜᱚᱞ ᱵᱟᱨ ᱠᱟᱱᱟ ᱛᱟᱵᱚᱱ, ᱟᱨ ᱴᱟᱭᱤᱢ ᱫᱚ ᱱᱟᱦᱟᱜ ᱥᱟᱰᱮᱭᱮᱱᱟ 10 ᱵᱟᱡᱮ᱾ ᱟᱨ ᱛᱮᱦᱮᱧ ᱫᱚ ᱟᱹᱰᱤ ᱟᱬᱜᱟᱛ ᱨᱮᱜᱮ ᱛᱟᱵᱚᱱ ᱟᱹᱰᱤ ᱥᱟᱺᱜᱤᱧ ᱫᱤᱥᱚᱢ ᱠᱷᱚᱱᱟᱜ ᱯᱮᱲᱟ ᱵᱟᱨᱭᱟ ᱠᱤᱱ ᱦᱮᱡ ᱟᱠᱟᱱᱟ᱾ ᱧᱤᱫᱟᱹ ᱠᱩᱠᱢᱩ ᱠᱚᱛᱮ ᱯᱟᱞᱮ ᱵᱤᱧ ᱠᱚ ᱧᱟᱢ ᱞᱮᱫ ᱠᱚᱛᱮ ᱯᱟᱞᱮ ᱯᱮᱲᱟ ᱠᱚᱠᱚ ᱦᱮᱡ ᱮᱱᱟ᱾ ᱢᱮᱱᱟ ᱠᱚ ᱵᱤᱧ ᱠᱚ ᱠᱩᱠᱢᱩ ᱛᱮᱢ ᱧᱟᱢ ᱠᱚ ᱠᱷᱟᱱ ᱯᱮᱲᱟ ᱠᱚᱠᱚ ᱦᱤᱡᱩᱜᱼᱟ᱾ ᱟᱫᱚ ᱱᱩᱠᱤᱱ ᱜᱮ ᱯᱮᱲᱟ ᱠᱟᱱᱟ ᱠᱤᱱ ᱛᱟᱵᱚᱱ ᱱᱟᱦᱟᱜ ᱛᱮᱦᱮᱧᱟᱜ ᱫᱤᱱ ᱫᱚ, ᱢᱚᱝᱜᱚᱞ ᱵᱟᱨ ᱫᱤᱱ ᱫᱚ᱾ ᱢᱮᱱᱫᱚ ᱱᱟᱦᱟᱜ ᱡᱷᱟᱲᱠᱷᱚᱸᱰ ᱫᱤᱥᱚᱢ, ᱪᱮᱫ ᱟᱹᱛᱩ ᱠᱷᱚᱱᱟᱜ? ᱢᱟᱨᱟᱝ ᱚᱥᱛᱤ᱾ ᱢᱟᱨᱟᱝ ᱚᱥᱛᱤ, ᱢᱟᱱᱮ ᱡᱷᱟᱲᱠᱷᱚᱸᱰ ᱫᱤᱥᱚᱢ ᱠᱷᱚᱱᱟᱜ ᱱᱟᱦᱟᱜ ᱳᱰᱤᱥᱟ ᱫᱤᱥᱚᱢ ᱠᱤᱱ ᱨᱮᱞᱟᱣ ᱥᱮᱴᱮᱨ ᱟᱠᱟᱱᱟ᱾ ᱟᱨ ᱟᱹᱰᱤ ᱯᱷᱮᱢᱚᱥ ᱜᱮᱭᱟ ᱱᱟᱦᱟᱜ, ᱪᱤᱱᱦᱟᱹᱣ ᱟᱠᱟᱫ ᱜᱮᱭᱟ ᱯᱮ ᱯᱟᱞᱮᱫ, ᱧᱩᱛᱩᱢ ᱩᱯᱨᱩᱢ ᱦᱚᱸ ᱵᱟᱝ ᱞᱟᱹᱭ ᱯᱟᱲᱟᱜᱼᱟ᱾ ᱟᱫᱚ ᱮᱱᱨᱮᱦᱚᱸ ᱱᱚᱣᱟ ᱵᱷᱤᱰᱤᱭᱳ ᱨᱮ ᱫᱮᱠᱷᱟᱣ ᱦᱩᱭᱩᱜ ᱠᱟᱱᱟ, ᱢᱟᱱᱮ ᱱᱤᱦᱟᱹᱛᱤ ᱞᱟᱹᱭ ᱥᱚᱫᱚᱨ ᱠᱷᱟᱱ ᱢᱟ ᱪᱮᱦᱨᱟᱜ ᱜᱮᱭᱟ᱾ ᱟᱫᱚ ᱢᱟᱥᱮ ᱫᱟᱫᱟ, ᱞᱟᱹᱭ ᱜᱚᱫ ᱠᱟᱜ ᱢᱮ ᱟᱢᱟᱜ ᱩᱯᱨᱩᱢ᱾ ᱟᱫᱚ ᱫᱮ ᱢᱟ ᱥᱟᱱᱟᱢ ᱠᱚᱜᱮ ᱤᱧ ᱵᱟᱵᱞᱩ ᱦᱟᱸᱥᱫᱟ ᱯᱟᱦᱴᱟ ᱥᱮᱱ ᱠᱷᱚᱱ ᱞᱟᱥᱟᱲᱦᱮᱫ ᱦᱚᱴᱚᱜ ᱰᱚᱵᱚᱜ ᱥᱟᱹᱜᱩᱱ ᱡᱚᱦᱟᱨ᱾ ᱟᱨ ᱧᱩᱛᱩᱢ ᱫᱚ ᱤᱧᱟᱹᱜ ᱵᱟᱵᱞᱩ ᱦᱟᱸᱥᱫᱟ, ᱟᱹᱛᱩ ᱢᱟᱨᱟᱝ ᱩᱥᱛᱤ, ᱟᱨ ᱛᱷᱟᱱᱟ ᱜᱩᱲᱟᱵᱟᱱᱫᱟ, ᱵᱞᱚᱠ ᱰᱩᱢᱩᱨᱤᱭᱟᱹ, ᱡᱷᱟᱲᱠᱷᱚᱸᱰ ᱫᱤᱥᱚᱢ ᱠᱚ ᱡᱟᱱᱟᱢ᱾ ᱡᱷᱟᱲᱠᱷᱚᱸᱰ ᱫᱤᱥᱚᱢ, ᱟᱪᱪᱷᱟ᱾ ᱟᱨ ᱵᱟᱱᱟ ᱦᱚᱲ ᱢᱤᱫᱴᱟᱝ ᱟᱹᱛᱩ ᱨᱮᱱ ᱜᱮ? ᱵᱟᱝᱟ, ᱦᱳᱭ, ᱥᱩᱯᱩᱨ ᱥᱩᱯᱩᱨ ᱜᱮᱭᱟᱞᱤᱧ ᱦᱟᱸᱜ᱾ ᱥᱩᱯᱩᱨ ᱥᱩᱯᱩᱨ ᱜᱮ, ᱟᱪᱪᱷᱟ᱾ ᱦᱳᱭ, ᱢᱤᱫᱴᱟᱝ ᱟᱹᱛᱩ ᱦᱤᱱᱟᱹ ᱥᱟᱦᱟ, ᱦᱳᱭ᱾ ᱦᱳᱭ, ᱢᱤᱫᱴᱟᱝ ᱟᱹᱛᱩ᱾ ᱟᱪᱪᱷᱟ᱾ ᱦᱳᱭ, ᱟᱫᱚ ᱪᱤᱱᱦᱟᱹᱣ ᱟᱠᱟᱫᱮ ᱜᱮᱭᱟ ᱱᱟᱦᱟᱜ ᱯᱮ ᱯᱟᱞᱮᱫ ᱛᱟᱵᱚᱱ, ᱱᱩᱭ ᱫᱚ ᱱᱟᱦᱟᱜ ᱢᱟᱱᱮ ᱩᱵ ᱟᱹᱰᱤ ᱵᱮᱥᱮ ᱨᱟᱱ ᱠᱚᱣᱟ᱾ ᱟᱨ ᱜᱚᱴᱟ ᱜᱮ ᱱᱟᱦᱟᱜ ᱯᱷᱮᱢᱚᱥ ᱟᱠᱟᱱᱟ, ᱢᱮᱱᱫᱚ ᱡᱷᱟᱲᱠᱷᱚᱸᱰ, ᱳᱰᱤᱥᱟ, ᱵᱮᱝᱜᱚᱞ ᱦᱩᱭᱱᱟ᱾ ᱵᱮᱝᱜᱚᱞ, ᱜᱚᱴᱟ ᱜᱮ ᱱᱟᱦᱟᱜ᱾ ᱵᱟᱦᱨᱮ ᱥᱴᱮᱴ ᱦᱚᱸ ᱚᱱᱠᱟ ᱜᱮ, ᱮᱴᱟᱜ ᱥᱴᱮᱴ ᱜᱚᱴᱟ ᱯᱷᱮᱢᱚᱥ ᱟᱠᱟᱱᱟᱭ, ᱦᱳᱭ᱾ ᱩᱵ ᱱᱟᱦᱟᱜ ᱮ ᱨᱟᱱ ᱠᱚᱣᱟ, ᱟᱹᱰᱤ ᱵᱮᱥ ᱮ ᱨᱟᱱ ᱠᱚᱣᱟ, ᱢᱟᱱᱮ ᱩᱵ ᱠᱚ ᱡᱟᱦᱟᱸ ᱛᱤᱱᱟᱹᱜ ᱧᱩᱨᱩᱜ ᱠᱟᱱᱟ ᱪᱮ, ᱚᱱᱟ ᱨᱟᱱᱮᱢ ᱞᱟᱜᱟᱣ ᱞᱮᱠᱷᱟᱱ ᱩᱵ ᱠᱚ ᱵᱟᱭ ᱧᱩᱨᱩᱜᱼᱟ ᱟᱨ ᱱᱟᱣᱟ ᱩᱵ ᱥᱟᱜᱮᱱᱚᱜᱼᱟ᱾ ᱢᱟᱱᱮ ᱵᱚᱦᱚᱜ ᱨᱮᱱᱟᱜ ᱡᱟᱦᱟᱸ ᱛᱤᱱᱟᱹᱜ ᱯᱨᱚᱵᱞᱮᱢ, ᱟᱨ ᱱᱮᱛᱟᱨ ᱦᱚᱸ ᱛᱟᱵᱚᱱ ᱚᱫᱷᱤᱠᱟᱝᱥᱚ ᱢᱟᱱᱮ ᱟᱹᱣᱨᱤᱢ ᱦᱟᱨᱟ ᱡᱩᱣᱟᱹᱱᱚᱜ ᱨᱮᱜᱮ ᱵᱚᱦᱚᱜ ᱩᱵ ᱢᱟ ᱧᱩᱨᱩᱜ ᱮᱦᱚᱵᱚᱜ ᱠᱟᱱ ᱫᱚ᱾ ᱱᱮᱛᱟᱨ ᱵᱷᱤᱴᱟᱢᱤᱱ ᱚᱱᱠᱟᱱᱟᱜ ᱜᱮ ᱵᱟᱵᱚ ᱡᱚᱢᱮᱜᱼᱟ ᱪᱮ, ᱱᱮᱛᱟᱨ ᱢᱟ ᱥᱟᱨᱚ ᱡᱤᱱᱤᱥ ᱜᱮ ᱡᱟᱹᱥᱛᱤ ᱵᱚ ᱡᱚᱢᱮᱜᱼᱟ, ᱚᱱᱟ ᱦᱤᱥᱟᱹᱵ ᱛᱮ ᱱᱮᱛᱟᱨ ᱩᱵ ᱯᱨᱚᱵᱞᱮᱢ ᱵᱚᱦᱩᱛ ᱢᱮᱱᱟᱜᱼᱟ᱾ ᱟᱫᱚ ᱟᱹᱰᱤ ᱵᱮᱥ ᱮ ᱴᱨᱤᱴᱢᱮᱱᱴ ᱮᱫ ᱠᱚᱣᱟ ᱫᱮᱥᱤ ᱨᱟᱱ ᱛᱮᱜᱮ ᱱᱟᱦᱟᱜ ᱛᱟᱵᱚᱱ᱾ ᱟᱫᱚ ᱦᱮᱡ ᱟᱠᱟᱱᱟ ᱱᱟᱦᱟᱜ᱾ ᱟᱭᱩᱨᱵᱮᱫᱤᱠ ᱛᱮᱜᱮ᱾ ᱯᱩᱨᱟᱹ ᱟᱭᱩᱨᱵᱮᱫᱤᱠ ᱛᱮᱜᱮ᱾ ᱯᱩᱨᱟᱹ ᱟᱭᱩᱨᱵᱮᱫᱤᱠ ᱛᱮᱜᱮ᱾ ᱟᱪᱪᱷᱟ, ᱦᱳᱭ, ᱚᱱᱮ ᱚᱱᱠᱟ ᱱᱟᱦᱟᱜ ᱵᱟᱵᱞᱩ ᱦᱟᱸᱥᱫᱟ ᱢᱮᱱ ᱱᱟᱦᱟᱜ ᱟᱡᱟᱜ ᱫᱤᱥᱚᱢ ᱠᱚᱦᱚᱸ ᱱᱟᱦᱟᱜ ᱮ ᱞᱟᱹᱭ ᱠᱮᱜᱼᱟ᱾ ᱢᱟᱱᱮ ᱱᱤᱡᱮ ᱛᱮᱦᱚᱸ ᱟᱡ ᱮ ᱯᱟᱨᱥᱚᱞ ᱟᱠᱚᱣᱟ ᱨᱟᱱ, ᱟᱨ ᱤᱫᱤ ᱦᱚᱸ ᱥᱮᱴᱮᱨ ᱟᱠᱚᱣᱟ, ᱯᱳᱥᱴᱟ ᱢᱟᱫᱽᱫᱷᱚᱢ ᱛᱮᱦᱚᱸ ᱵᱷᱮᱡᱟ ᱠᱚᱣᱟ ᱪᱮ? ᱦᱳᱭ, ᱦᱳᱭ᱾ ᱯᱳᱥᱴ ᱢᱟᱫᱽᱫᱷᱚᱢ ᱛᱮᱧ ᱵᱷᱮᱡᱟ ᱠᱚᱣᱟ᱾ ᱦᱳᱭ, ᱦᱳᱭ᱾ ᱟᱨ ᱱᱚᱝᱠᱟ ᱟᱡ ᱱᱤᱡᱮ ᱛᱮᱦᱚᱸ ᱥᱮᱱ ᱠᱟᱛᱮ ᱤᱫᱤ ᱦᱚᱴᱚ ᱟᱠᱚᱣᱟ᱾ ᱟᱫᱚ ᱢᱤᱫ ᱵᱟᱨ ᱦᱚᱲ ᱫᱚ ᱚᱱᱠᱟ ᱫᱚ ᱢᱟᱱᱮ ᱟᱡ ᱦᱚᱸ ᱩᱱᱟᱹᱜ ᱢᱟᱱᱮ ᱤᱭᱟᱹ ᱵᱟᱭ ᱤᱭᱟᱹ, ᱢᱟᱱᱮ ᱡᱩᱫᱤ ᱰᱷᱮᱨ ᱫᱷᱟᱨᱟ 10-15 ᱡᱚᱱ ᱜᱟᱱ ᱡᱩᱫᱤ ᱮᱱᱛᱮ ᱨᱮ ᱠᱚ ᱧᱟᱢᱚᱜ ᱠᱷᱟᱱ ᱫᱚ ᱢᱟᱱᱮ ᱤᱫᱤ ᱥᱮᱴᱮᱨ ᱠᱚᱣᱟᱭ ᱱᱤᱡᱮ ᱦᱚᱸ ᱥᱮᱱ ᱠᱟᱛᱮᱫ᱾ ᱟᱫᱚ ᱱᱩᱭ ᱦᱚᱸ ᱫᱤᱱ ᱜᱮ ᱢᱟᱱᱮ ᱚᱱᱠᱟ ᱫᱚ ᱢᱟᱱᱮ ᱢᱤᱫ ᱫᱤᱱ ᱦᱚᱸ ᱯᱷᱟᱸᱠ ᱫᱚ ᱵᱟᱝᱟ, ᱫᱤᱱ ᱜᱮ ᱢᱟᱱᱮ ᱮᱱᱜᱮᱡᱽ ᱨᱮᱜᱮ ᱛᱟᱦᱮᱸ ᱠᱚᱜ ᱠᱟᱱᱟ ᱢᱟᱱᱮ᱾ ᱦᱳᱭ, ᱢᱟᱱᱮ ᱥᱟᱢᱵᱲᱟᱣ ᱵᱟᱭ ᱫᱟᱲᱮᱭᱟᱠᱚ ᱠᱟᱱᱟ᱾ ᱩᱵ ᱯᱮᱥᱮᱱᱴ ᱦᱚᱸ ᱱᱤᱛᱚᱜ ᱵᱚᱦᱩᱛ ᱠᱚ ᱰᱷᱮᱨ ᱟᱠᱟᱱᱟ, ᱩᱵ ᱧᱩᱨᱩᱜ ᱯᱮᱥᱮᱱᱴ᱾ ᱟᱫᱚ ᱚᱱᱛᱮ ᱨᱟᱭᱨᱚᱝᱯᱩᱨ ᱥᱮᱫ ᱨᱮᱦᱚᱸ ᱟᱹᱰᱤ ᱰᱷᱮᱨ ᱟᱹᱜᱩᱣᱟᱫ ᱠᱚᱣᱟ᱾ ᱟᱫᱚ ᱱᱚᱛᱮ ᱦᱮᱡ ᱥᱩᱨ ᱟᱠᱟᱱ ᱛᱮ ᱢᱮᱱᱟ ᱦᱟᱯᱮ ᱦᱤᱨᱤ ᱛᱟᱨᱟ ᱧᱚᱜ ᱜᱤᱭᱟᱹᱧ᱾ ᱦᱳᱭ, ᱮᱱᱠᱷᱟᱱ ᱚᱱᱟ ᱦᱤᱥᱟᱹᱵ ᱛᱮ ᱱᱟᱦᱟᱜ ᱱᱚᱰᱮ ᱫᱚ ᱱᱟᱦᱟᱜ ᱦᱤᱨᱤ ᱛᱟᱵᱚᱱᱮ ᱛᱮᱦᱮᱧ ᱠᱤᱱ ᱦᱮᱡ ᱟᱠᱟᱱᱟ᱾ ᱟᱫᱚ ᱠᱩᱥᱤ ᱵᱩᱡᱷᱟᱹᱣ ᱮᱱᱟ, ᱱᱚᱜᱼᱚ ᱱᱚᱝᱠᱟ ᱥᱟᱺᱜᱤᱧ ᱫᱤᱥᱚᱢ ᱠᱷᱚᱱᱟᱜ ᱤᱧ ᱦᱚᱸ ᱵᱟᱹᱧ ᱵᱷᱟᱹᱵᱤ ᱞᱮᱫ ᱛᱮᱦᱮᱧ ᱱᱩᱠᱤᱱ ᱠᱤᱱ ᱦᱤᱡᱩᱜᱼᱟ ᱢᱮᱱᱛᱮ᱾ ᱟᱫᱚ ᱱᱚᱝᱠᱟ ᱜᱮᱠᱚ ᱦᱤᱨᱤ ᱵᱟᱲᱟ ᱠᱚ ᱦᱤᱡᱩᱜ ᱠᱷᱟᱱ ᱠᱩᱥᱤᱧ ᱵᱩᱡᱷᱟᱹᱣᱟ᱾ ᱟᱨ ᱟᱯᱮᱭᱟᱜ ᱱᱚᱝᱠᱟ ᱥᱤᱵᱤᱞ ᱥᱚᱲᱚᱢ ᱜᱚᱨᱚᱡᱽ ᱫᱩᱞᱟᱹᱲ ᱛᱟᱦᱮᱱ ᱢᱟ ᱡᱟᱭᱡᱩᱜᱽ ᱜᱮ, ᱟᱨ ᱪᱮᱫ ᱤᱧ ᱢᱮᱱᱟ? ᱱᱚᱝᱠᱟ ᱜᱮ ᱛᱟᱦᱮᱱ ᱢᱟ᱾ ᱦᱳᱭ᱾ ᱡᱚᱱᱚᱢ ᱡᱚᱱᱚᱢ᱾ ᱡᱚᱱᱚᱢ ᱡᱚᱱᱚᱢ, ᱦᱳᱭ᱾ ᱚᱠᱟ ᱡᱚᱱᱚᱢ ᱨᱮ ᱪᱚᱝ ᱵᱮᱥᱤᱧ ᱠᱟᱹᱢᱤ ᱞᱮᱫ ᱛᱮ ᱯᱟᱞᱮᱫ ᱱᱚᱣᱟ ᱡᱚᱱᱚᱢ ᱨᱮ ᱪᱟᱸᱫᱳ ᱵᱚᱸᱜᱟ ᱠᱤᱪᱷᱤ ᱠᱚᱨᱚᱢ ᱠᱚᱯᱟᱲᱮ ᱥᱚᱡᱷᱮ ᱟᱠᱟᱫ ᱛᱮ ᱠᱤᱪᱷᱤ ᱟᱯᱮ ᱠᱚᱣᱟᱜ ᱜᱚᱨᱚᱡᱽ ᱫᱩᱞᱟᱹᱲ ᱤᱧᱤᱧ ᱧᱟᱢ ᱫᱟᱲᱮᱭᱟᱜ ᱠᱟᱱᱟ, ᱚᱱᱟᱜᱮ᱾ ᱟᱹᱰᱤ ᱛᱮᱫ, ᱟᱹᱰᱤ ᱛᱮᱫ ᱮᱠᱫᱚᱢ ᱵᱟᱝ ᱥᱮ? ᱦᱳᱭᱛᱚ᱾ ᱡᱩᱫᱤ ᱜᱮ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱞᱟᱹᱭ ᱦᱩᱭᱩᱜ ᱠᱟᱱᱟ, ᱡᱩᱫᱤ ᱜᱮ ᱱᱟᱦᱟᱜ ᱱᱚᱣᱟ ᱵᱷᱤᱰᱤᱭᱳ ᱧᱮᱞ ᱠᱟᱛᱮᱫ ᱠᱚ ᱡᱩᱫᱤ ᱚᱠᱟ ᱥᱮᱫ ᱠᱚᱨᱮ ᱩᱵ ᱯᱨᱚᱵᱞᱮᱢ ᱱᱟᱦᱟᱜ ᱯᱮ ᱢᱮᱱᱟᱜ ᱠᱚ ᱠᱷᱟᱱ ᱱᱟᱦᱟᱜ, ᱟᱨ ᱱᱩᱭ ᱵᱟᱵᱞᱩ ᱫᱟ ᱥᱟᱞᱟᱜ ᱱᱟᱦᱟᱜ ᱡᱳᱜᱟᱡᱳᱜᱽ ᱯᱮ᱾ ᱱᱚᱢᱵᱚᱨ ᱱᱟᱦᱟᱜ ᱵᱷᱤᱰᱤᱭᱳ ᱨᱮᱦᱚᱸᱧ ᱚᱞ ᱫᱚᱦᱚ ᱠᱟᱜ ᱠᱟᱱᱟ ᱱᱟᱦᱟᱜ, ᱟᱨ ᱰᱤᱥᱠᱨᱤᱯᱥᱚᱱ ᱨᱮᱦᱚᱸ ᱱᱩᱭ ᱵᱟᱵᱞᱩ ᱫᱟ ᱦᱟᱜ ᱱᱟᱦᱟᱜ ᱱᱚᱢᱵᱚᱨᱤᱧ ᱮᱢ ᱠᱟᱜ ᱠᱟᱱᱟ ᱱᱟᱦᱟᱜ᱾ ᱡᱩᱫᱤ ᱜᱮ ᱩᱵ ᱯᱨᱚᱵᱞᱮᱢ ᱱᱟᱦᱟᱜ ᱥᱚᱢᱚᱥᱥᱟ ᱡᱩᱫᱤ ᱢᱮᱱᱟᱜᱼᱟ ᱪᱮ, ᱮᱱᱠᱷᱟᱱ ᱫᱚ ᱱᱟᱦᱟᱜ ᱱᱩᱭ ᱵᱟᱵᱞᱩ ᱫᱟ ᱦᱟᱜ ᱱᱚᱢᱵᱚᱨ ᱱᱟᱦᱟᱜ ᱤᱧ ᱮᱢ ᱠᱟᱜᱼᱟ, ᱩᱱᱤ ᱥᱟᱞᱟᱜ ᱡᱳᱜᱟᱡᱳᱜᱽ ᱯᱮ᱾ ᱦᱳᱭ᱾ ᱟᱨ ᱥᱟᱶᱛᱮ ᱟᱨᱦᱚᱸ ᱢᱤᱫᱴᱟᱝ ᱫᱟᱫᱟ, ᱱᱚᱣᱟ ᱠᱷᱟᱴᱚ ᱢᱟᱪᱷᱟᱛᱮ᱾ ᱩᱵ ᱧᱩᱨᱩᱜ ᱨᱟᱱ ᱢᱟ ᱦᱟᱸᱜ ᱦᱳᱭ ᱵᱚ ᱮᱢᱟ ᱠᱚ ᱠᱟᱱ ᱜᱮᱭᱟ᱾ ᱥᱟᱶᱛᱮ ᱟᱨᱦᱚᱸ ᱚᱱᱠᱟ ᱜᱮ ᱟᱭᱢᱟ ᱨᱟᱱ ᱦᱟᱸᱜ ᱵᱚᱱ ᱮᱢᱟ ᱠᱚ ᱠᱟᱱ ᱜᱮᱭᱟ᱾ ᱟᱪᱪᱷᱟ᱾ ᱩᱵ ᱧᱩᱨᱩᱜ ᱪᱷᱟᱲᱟ ᱛᱮᱦᱚᱸ᱾ ᱡᱮᱢᱚᱱ ᱡᱟᱦᱟᱸᱭ ᱛᱤ ᱡᱟᱸᱜᱟ ᱠᱚ ᱨᱟᱹᱯᱩᱫᱚᱜ ᱠᱟᱱᱟ᱾ ᱟᱪᱪᱷᱟ᱾ ᱟᱨ ᱫᱷᱟᱹᱛᱩ ᱦᱩᱭᱱᱟ᱾ ᱟᱨ ᱡᱟᱦᱟᱸ ᱚᱨᱥᱚ ᱵᱚ ᱢᱮᱛᱟᱜᱟᱜᱼᱟ᱾ ᱟᱪᱪᱷᱟ᱾ ᱟᱨ ᱡᱟᱦᱟᱸ ᱢᱤᱫᱴᱟᱝ ᱟᱭᱳ ᱦᱚᱲ ᱠᱚᱣᱟᱜ ᱡᱟᱦᱟᱸ ᱢᱮᱱᱥ ᱯᱨᱚᱵᱞᱮᱢ ᱦᱩᱭᱩᱜᱼᱟ, ᱟᱪᱪᱷᱟ᱾ ᱚᱱᱟ ᱠᱚᱦᱚᱸ ᱵᱚ ᱮᱢᱟ ᱠᱚ ᱠᱟᱱ ᱜᱮᱭᱟ᱾ ᱟᱪᱪᱷᱟ᱾ ᱟᱪᱪᱷᱟ, ᱱᱤᱛᱚᱜ ᱫᱚ ᱥᱩᱨ ᱫᱤᱱ ᱠᱷᱚᱱ ᱟᱨᱦᱚᱸ ᱱᱚᱣᱟ ᱡᱟᱦᱟᱸ ᱮᱠᱟᱝᱜᱤ ᱵᱚ ᱢᱮᱛᱟᱜᱟᱜ ᱠᱟᱱᱟ ᱥᱮ, ᱮᱠᱟᱝᱜᱤ ᱠᱤᱰᱱᱤ ᱠᱚᱦᱚᱸ ᱦᱟᱸᱜ ᱵᱚᱱ ᱮᱦᱚᱵ ᱟᱠᱟᱫᱼᱟ᱾ ᱞᱟᱦᱟ ᱫᱚ ᱵᱟᱲᱟᱭ ᱛᱟᱦᱮᱸ ᱠᱟᱱ ᱜᱮᱭᱟ ᱞᱟᱦᱟ ᱠᱷᱚᱱᱟᱜ ᱜᱮ᱾ ᱟᱪᱪᱷᱟ᱾ ᱢᱮᱱᱠᱷᱟᱱ ᱢᱟᱲᱟᱝ ᱠᱚᱫᱚ ᱦᱟᱸᱜ ᱚᱱᱠᱟ ᱵᱟᱵᱚᱱ ᱮᱢᱟ ᱠᱚ ᱠᱟᱱ ᱛᱟᱦᱮᱱᱟ ᱚᱱᱟ ᱠᱚᱫᱚ᱾ ᱟᱪᱪᱷᱟ᱾ ᱩᱵ ᱧᱩᱨᱩᱜ ᱨᱟᱱ ᱫᱚ ᱦᱟᱸᱜ ᱢᱟᱲᱟᱝ ᱠᱷᱚᱱᱟᱜ ᱜᱮ ᱟᱹᱰᱤ ᱡᱟᱹᱥᱛᱤ ᱜᱮ ᱱᱚᱝᱠᱟ ᱯᱨᱚᱪᱟᱨ ᱯᱨᱚᱥᱟᱨ ᱟᱠᱟᱱ ᱛᱟᱦᱮᱱᱟ, ᱟᱹᱰᱤ ᱡᱟᱹᱥᱛᱤ ᱦᱚᱲ ᱠᱚ ᱵᱟᱲᱟᱭ ᱟᱠᱟᱫᱼᱟ᱾ ᱟᱪᱪᱷᱟ᱾ ᱟᱪᱪᱷᱟ, ᱚᱱᱟ ᱥᱟᱶᱛᱮ ᱟᱨᱦᱚᱸ ᱢᱮᱫ ᱯᱨᱚᱵᱞᱮᱢ ᱠᱚ ᱡᱟᱦᱟᱸᱭᱟᱜ ᱦᱩᱭᱩᱜ ᱠᱟᱱᱟ᱾ ᱟᱪᱪᱷᱟ, ᱟᱪᱪᱷᱟ᱾ ᱟᱫᱚ ᱟᱹᱰᱤ ᱡᱟᱹᱥᱛᱤ ᱱᱚᱣᱟ ᱨᱮ ᱦᱟᱸᱜ ᱢᱤᱫᱴᱟᱝ ᱨᱚᱲ ᱨᱚᱯᱚᱲ ᱛᱮᱢᱟ ᱵᱷᱤᱰᱤᱭᱳ ᱡᱤᱞᱤᱧᱚᱜᱼᱟ, ᱥᱟᱺᱜᱤᱧᱚᱜᱼᱟ᱾ ᱢᱮᱱᱠᱷᱟᱱ ᱠᱷᱟᱴᱚ ᱢᱟᱪᱷᱟ ᱛᱮᱜᱮ ᱵᱚ ᱨᱚᱯᱚᱲᱟ᱾ ᱠᱷᱟᱴᱚ ᱢᱟᱪᱷᱟ ᱛᱮᱜᱮ, ᱱᱚᱢᱵᱚᱨ ᱢᱮᱱᱟᱜᱼᱟ, ᱚᱠᱚᱭ ᱚᱠᱟ ᱛᱮᱠᱚ ᱚᱥᱩᱵᱤᱫᱷᱟ ᱠᱚᱜᱼᱟ, ᱟᱨ ᱡᱳᱜᱟᱡᱳᱜᱽ ᱟᱠᱚ, ᱜᱟᱯᱟᱞᱢᱟᱨᱟᱜ ᱟᱵᱚᱱ᱾ ᱟᱪᱪᱷᱟ, ᱟᱪᱪᱷᱟ᱾ ᱦᱳᱭ᱾ ᱚᱱᱟ ᱫᱚ ᱱᱟᱦᱟᱜ ᱱᱚᱢᱵᱚᱨ ᱨᱮ ᱠᱚᱞ ᱠᱟᱛᱮᱫ ᱱᱟᱦᱟᱜ ᱰᱤᱴᱮᱞᱥ ᱮᱢ ᱞᱟᱹᱭ ᱟᱠᱚᱣᱟ ᱪᱮ? ᱵᱟᱥ, ᱵᱟᱥ, ᱵᱟᱥ᱾ ᱦᱳᱭ᱾ ᱦᱳᱭ, ᱢᱟᱱᱮ ᱥᱯᱮᱥᱟᱞ ᱫᱚ ᱱᱟᱦᱟᱜ ᱩᱵ ᱛᱮᱜᱮ ᱱᱟᱦᱟᱜ ᱡᱟᱹᱥᱛᱤ ᱠᱚ ᱵᱟᱰᱟᱭᱟ᱾ ᱛᱚ ᱦᱟᱱᱟ ᱫᱚ ᱱᱟᱦᱟᱜ ᱩᱱᱟᱹᱜ ᱵᱟᱠᱚ ᱵᱟᱰᱟᱭᱟ᱾ ᱛᱚ ᱯᱷᱳᱱ ᱠᱟᱛᱮᱫ ᱱᱟᱦᱟᱜ ᱯᱮ ᱠᱩᱞᱤ ᱫᱟᱲᱮᱭᱟᱜ ᱛᱟᱵᱚᱱ᱾ ᱦᱳᱭ᱾ A few moments later. ᱟᱨ ᱛᱟᱵᱚᱱ ᱴᱟᱭᱤᱢ ᱥᱟᱰᱮᱭᱮᱱᱟ, ᱱᱤᱛᱚᱜ ᱫᱚ ᱱᱟᱦᱟᱜ 4:34᱾ ᱟᱨ ᱫᱤᱱ ᱵᱮᱲᱟ ᱢᱟ ᱠᱟᱹᱢᱤ ᱠᱚᱨᱮ ᱤᱧ ᱦᱚᱸ ᱛᱟᱦᱮᱸ ᱵᱟᱲᱟ ᱧᱚᱜ ᱞᱮᱱᱟᱹᱧ ᱛᱟᱦᱮᱸᱫ, ᱟᱨ ᱟᱭᱳ ᱦᱚᱸ ᱮᱠᱞᱟ ᱜᱮ, ᱮᱱᱠᱷᱟᱱ ᱠᱟᱹᱢᱤ ᱠᱚ ᱜᱚᱲᱚ ᱵᱟᱲᱟ ᱧᱚᱜ ᱦᱩᱭ ᱞᱮᱱᱟ, ᱟᱨ ᱵᱟᱵᱟ ᱵᱟᱹᱨᱯᱟᱫᱟ ᱥᱮᱱ ᱞᱮᱱᱟ᱾ ᱟᱫᱚ ᱦᱮᱡ ᱮᱱᱟ ᱱᱟᱦᱟᱜ ᱛᱟᱵᱚᱱ ᱵᱟᱵᱟ ᱫᱚ ᱵᱟᱹᱨᱯᱟᱫᱟ ᱵᱟᱡᱟᱨ ᱠᱷᱚᱱᱟᱜ, ᱢᱮᱱᱫᱚ ᱱᱟᱦᱟᱜ ᱢᱮᱰᱤᱠᱮᱞ ᱠᱷᱚᱱᱟᱜ ᱛᱟᱵᱚᱱ᱾ ᱟᱨ ᱱᱚᱜᱼᱚᱭ ᱱᱚᱝᱠᱟ ᱪᱚᱥᱢᱟ ᱠᱚᱠᱚ ᱦᱚᱨᱚᱜ ᱟᱠᱟᱫᱮᱭᱟ ᱛᱟᱵᱚᱱ, ᱱᱤᱛᱚᱜ ᱯᱩᱨᱟᱹ ᱥᱟᱞᱢᱟᱱ ᱠᱷᱟᱱ ᱞᱮᱠᱟ ᱜᱮ ᱵᱟᱢ ᱧᱮᱞᱚᱜ ᱠᱟᱱ ᱫᱚ᱾ ᱦᱳᱭ, ᱱᱤᱛᱚᱝ ᱜᱮᱞᱮ ᱦᱤᱡᱩᱜ ᱠᱟᱱᱟ ᱚᱸᱰᱮ ᱠᱷᱚᱱ᱾ ᱱᱤᱛᱚᱜ ᱜᱮᱯᱮ ᱦᱤᱡᱩᱜ ᱠᱟᱱᱟ? ᱦᱳᱭ᱾ ᱟᱨ ᱪᱮᱫ ᱞᱮᱠᱟ ᱴᱨᱤᱴᱢᱮᱱᱴ ᱦᱩᱭᱱᱟ? ᱦᱚᱸ, ᱴᱨᱤᱴᱢᱮᱱᱴ ᱚᱱᱟ ᱧᱮᱞ ᱧᱚᱜ ᱠᱮᱫᱟ ᱠᱚ᱾ ᱢᱮᱫ ᱠᱚ? ᱢᱮᱫ ᱠᱚ᱾ ᱪᱮᱫ ᱠᱚᱠᱚ ᱢᱮᱱ ᱠᱮᱜᱼᱟ ᱰᱚᱠᱴᱚᱨ? ᱦᱮᱸ, ᱱᱚᱣᱟ ᱡᱟᱹᱞᱤ ᱠᱟᱱᱟ, ᱡᱟᱹᱞᱤ ᱠᱚ ᱤᱭᱟᱹ ᱵᱟᱲᱟ ᱠᱮᱜᱼᱟ᱾ ᱚᱪᱚᱜ ᱠᱮᱜᱼᱟ ᱠᱚ? ᱦᱳᱭ᱾ ᱟᱨ ᱪᱚᱥᱢᱟ ᱦᱚᱨᱚᱜ ᱛᱤᱱᱟᱹᱜ ᱫᱤᱱ ᱠᱚ ᱢᱮᱱ ᱟᱠᱟᱜᱼᱟ? ᱦᱚᱸ, ᱢᱤᱫ ᱦᱟᱴ᱾ ᱢᱤᱫ ᱦᱟᱴ, ᱤᱱᱟᱹ ᱯᱚᱨᱮ ᱫᱚ ᱚᱪᱚᱜ ᱫᱟᱲᱮᱭᱟᱜ ᱟᱢ᱾ ᱦᱚᱸ, ᱦᱤᱡᱩᱜ ᱢᱚᱝᱜᱚᱞᱵᱟᱨ ᱫᱷᱟᱹᱵᱤᱡ᱾ ᱚ ᱦᱚᱸ, ᱮᱱᱠᱷᱟᱱ ᱱᱤᱛᱚᱜ ᱫᱚ ᱵᱟ ᱤᱭᱟᱹ ᱫᱚ, ᱪᱚᱥᱢᱟᱢ ᱦᱚᱨᱚᱜ ᱟᱠᱟᱫ ᱫᱚ ᱦᱮᱸᱫᱮ ᱜᱮᱢ ᱧᱮᱞ ᱧᱟᱢᱮᱫᱼᱟ ᱪᱮ ᱥᱟᱯᱷᱟ ᱜᱮ? ᱱᱤᱛᱚᱝ ᱫᱚ ᱱᱚᱣᱟ ᱦᱚᱨᱚᱜ ᱠᱟᱛᱮ ᱫᱚ ᱦᱮᱸᱫᱮ, ᱚᱱᱟ ᱛᱟᱦᱞᱮ ᱩᱢᱩᱞ ᱞᱮᱠᱟᱱ ᱞᱮᱠᱟ᱾ ᱩᱢᱩᱞ ᱞᱮᱠᱟᱱ ᱞᱮᱠᱟ ᱧᱮᱞ ᱧᱟᱢᱚᱜ ᱦᱮᱸᱫᱮᱭᱟᱜ ᱠᱟᱱᱟ ᱪᱮ? ᱟᱪᱪᱷᱟ᱾ ᱦᱳᱭ ᱛᱚ, ᱮᱱᱠᱷᱟᱱ ᱧᱤᱫᱟᱹ ᱠᱚᱦᱚᱸᱢ ᱦᱚᱨᱚᱜ ᱠᱟᱜᱼᱟ? ᱦᱳᱭ, ᱧᱤᱫᱟᱹ ᱦᱚᱸ ᱦᱚᱨᱚᱜ, ᱥᱤᱧ ᱦᱚᱸ ᱦᱚᱨᱚᱜ᱾ ᱦᱳᱭ᱾ ᱮᱱᱠᱷᱟᱱ ᱧᱤᱫᱟᱹ ᱢᱟ ᱛᱟᱹᱦᱩ ᱧᱩᱛᱟᱹᱢ ᱧᱮᱞ ᱧᱟᱢ ᱫᱚ᱾ ᱟᱫᱚ ᱩᱱ ᱡᱚᱦᱚᱜ ᱫᱚ ᱚᱪᱚᱜ ᱦᱩᱭᱩᱜᱼᱟ, ᱚᱱᱠᱟ ᱤᱭᱟᱹ ᱠᱷᱟᱱ ᱫᱚ᱾ ᱚᱱᱠᱟ ᱯᱚᱨᱤᱥᱛᱷᱤᱛᱤ ᱠᱷᱟᱱ ᱫᱚ ᱚᱪᱚᱜ ᱦᱚᱸ ᱜᱟᱱᱚᱜ ᱜᱮᱭᱟ? ᱦᱳᱭ᱾ ᱢᱮᱱ ᱟᱠᱟᱫ ᱠᱚ? ᱦᱳᱭ, ᱜᱟᱱᱚᱜᱼᱟ᱾ ᱜᱟᱱᱚᱜ ᱜᱮᱭᱟ ᱛᱚ? ᱦᱳᱭ᱾ ᱟᱪᱪᱷᱟ, ᱴᱷᱤᱠ ᱜᱮᱭᱟ, ᱱᱤᱛᱚᱜ ᱫᱚ ᱦᱤᱨᱳ ᱞᱮᱠᱟ ᱠᱟᱹᱴᱤᱡ ᱪᱚᱥᱢᱟ ᱦᱚᱨᱚᱜ ᱵᱟᱲᱟ ᱧᱚᱜ ᱢᱮ ᱠᱟᱹᱴᱤᱡ ᱡᱟᱭᱜᱟ᱾ ᱦᱳᱭ᱾ ᱟᱢ ᱯᱟᱞᱮᱫ ᱵᱟᱢ ᱦᱚᱨᱚᱜ ᱵᱟᱲᱟ ᱟᱠᱟᱫ, ᱡᱤᱵᱚᱱ ᱨᱮ ᱢᱤᱫ ᱫᱷᱟᱣ ᱜᱟᱱᱮᱢ ᱦᱚᱨᱚᱜ ᱟᱠᱟᱫ ᱪᱮ ᱵᱟᱝ ᱪᱚᱥᱢᱟ? ᱦᱮᱸ, ᱱᱤᱛᱚᱝ ᱤᱧ ᱦᱚᱨᱚᱜᱮᱱᱟ ᱛᱮᱦᱮᱧ᱾ ᱟᱨ ᱚᱱᱠᱟ ᱢᱟ ᱪᱮᱫ ᱮᱢ ᱫᱚᱨᱠᱟᱨᱚᱜ ᱠᱟᱱ ᱛᱮ ᱟᱯᱱᱟᱨ? ᱪᱚᱥᱢᱟᱢ ᱦᱚᱨᱚᱜᱟ ᱵᱟᱝ? ᱦᱳᱭ᱾ ᱥᱮᱫᱟᱭ ᱠᱚᱫᱚ ᱰᱟᱺᱜᱩᱣᱟᱹ ᱵᱮᱲᱟ ᱨᱮᱫᱚᱢ ᱦᱚᱨᱚᱜ ᱞᱮᱫ ᱪᱮ ᱵᱟᱝ? ᱦᱚᱸ, ᱚᱱᱠᱟ ᱢᱤᱢᱤᱫ ᱫᱷᱟᱣ᱾ ᱢᱤᱫ ᱫᱷᱟᱣ ᱫᱚᱢ ᱦᱚᱨᱚᱜ ᱞᱮᱫ ᱜᱮᱭᱟ? ᱦᱳᱭ᱾ ᱦᱚᱸ, ᱦᱚᱸ᱾ ᱦᱮᱸᱫᱮ ᱪᱚᱥᱢᱟ ᱵᱟᱜᱮ? ᱦᱳᱭ, ᱱᱚᱣᱟ ᱦᱮᱸᱫᱮᱭᱟᱜ ᱜᱮ ᱩᱱ ᱡᱚᱦᱚᱜ ᱢᱟ ᱦᱮᱸᱫᱮᱭᱟᱜ ᱜᱮ ᱛᱟᱦᱮᱸ ᱠᱟᱱᱟ᱾ ᱯᱩᱨᱟᱹ ᱦᱤᱨᱳ ᱫᱚ ᱵᱟᱝ ᱩᱱ ᱡᱚᱠᱷᱟᱜ? ᱦᱮᱸ᱾ ᱦᱚᱸ, ᱦᱚᱸ᱾ ᱦᱳᱭ ᱛᱚ, ᱟᱫᱚ ᱴᱷᱤᱠ ᱜᱮᱭᱟ ᱵᱟ, ᱵᱮᱥᱚᱜ ᱱᱟᱦᱟᱜ ᱛᱚᱵᱮ᱾ ᱟᱨ 1 ᱦᱟᱯᱛᱟ ᱫᱤᱱ ᱜᱟᱱ ᱦᱚᱨᱚᱜ ᱠᱟᱛᱮᱫ ᱱᱟᱦᱟᱜ ᱟᱨᱦᱚᱸ ᱱᱟᱦᱟᱜ ᱠᱚ ᱦᱚᱦᱚᱣᱟᱯᱮᱭᱟ ᱱᱟᱦᱟᱜ ᱯᱟᱞᱮ 2 ᱢᱟᱥ ᱜᱟᱱ ᱯᱚᱨᱮ᱾ ᱦᱳᱭ, ᱚᱱᱟ 2 ᱢᱟᱥ ᱯᱚᱨᱮ᱾ 2 ᱢᱟᱥ ᱯᱚᱨᱮ᱾ ᱟᱨ ᱱᱤᱛᱚᱜ ᱪᱮᱫ ᱞᱮᱠᱟ, ᱢᱟᱱᱮ ᱧᱮᱞ ᱧᱟᱢ ᱠᱚ ᱴᱷᱤᱠ ᱜᱮ ᱧᱮᱞ ᱧᱟᱢᱮᱫ ᱟᱢ? ᱦᱚᱸ, ᱱᱤᱛᱚᱜ ᱟᱹᱰᱤ ᱯᱷᱩᱨᱪᱟᱹ ᱤᱭᱟᱹᱜ ᱠᱟᱱᱟ, ᱯᱷᱩᱨᱪᱟᱹ, ᱢᱟᱲᱟᱝ ᱚᱯᱮᱠᱷᱟ᱾ ᱦᱳᱭ, ᱦᱳᱭ᱾ ᱢᱟᱱᱮ ᱦᱚᱞᱟ ᱚᱯᱮᱠᱷᱟ ᱛᱮᱦᱮᱧ ᱫᱚ ᱠᱤᱪᱷᱤ ᱛᱟᱜᱽᱲᱟ ᱫᱷᱟᱨᱟᱢ ᱧᱮᱞ ᱧᱟᱢᱮᱫᱼᱟ᱾ ᱴᱷᱤᱠ, ᱱᱤᱛᱚᱜ ᱫᱚ ᱤᱭᱟᱹ ᱜᱮ, ᱯᱷᱩᱨᱪᱟᱹ ᱜᱮ᱾ ᱯᱷᱩᱨᱪᱟᱹ ᱜᱮ᱾ ᱦᱳᱭ᱾ ᱟᱪᱪᱷᱟ, ᱴᱷᱤᱠ ᱜᱮᱭᱟ᱾ ᱦᱳᱭ ᱢᱟ, ᱵᱮᱥᱚᱜ ᱟᱢ ᱛᱚᱵᱮ᱾ ᱟᱫᱚ ᱱᱚᱜᱼᱚᱭ ᱱᱚᱝᱠᱟ ᱵᱚᱭᱚᱥ ᱠᱚᱦᱚᱸ ᱯᱚᱞᱚᱢ ᱜᱚᱫᱚᱜ ᱠᱷᱟᱱ ᱢᱟ ᱢᱮᱫ ᱨᱮᱱᱟᱜ ᱯᱟᱣᱟᱨ ᱦᱚᱸ ᱠᱚᱢ ᱤᱫᱤ ᱜᱚᱫᱚᱜᱼᱟ ᱵᱟᱹᱭ ᱵᱟᱹᱭ ᱛᱮ᱾ ᱦᱳᱭ᱾ ᱟᱨ ᱡᱚᱛᱚ ᱜᱮ ᱛᱟᱵᱚᱱ ᱢᱟᱹᱱᱢᱤ ᱡᱤᱵᱚᱱ ᱨᱮ, ᱢᱟᱱᱮ ᱫᱟᱲᱮ ᱵᱷᱳᱨ ᱜᱮ, ᱢᱟᱱᱮ ᱫᱟᱲᱮ ᱨᱮ ᱮᱴᱟᱜ ᱞᱮᱠᱟ, ᱵᱚᱭᱚᱥ ᱪᱟᱵᱟ ᱞᱮᱱᱠᱷᱟᱱ ᱮᱴᱟᱜ ᱞᱮᱠᱟ, ᱡᱚᱛᱚᱣᱟᱜ ᱜᱮ ᱫᱟᱲᱮ ᱠᱚᱢ ᱧᱚᱜᱚᱜᱼᱟ ᱵᱟᱹᱭ ᱵᱟᱹᱭ ᱛᱮ ᱛᱟᱢ ᱵᱚᱭᱚᱥ ᱠᱚ ᱞᱟᱦᱟᱜ ᱠᱷᱟᱱ᱾ ᱟᱫᱚ ᱚᱱᱮ ᱚᱱᱠᱟᱱᱟᱜ ᱵᱟᱵᱟ ᱦᱟᱜ ᱢᱮᱱ ᱯᱨᱚᱵᱞᱮᱢ ᱠᱷᱟᱹᱛᱤᱨ ᱛᱮ ᱱᱟᱦᱟᱜ ᱵᱟᱹᱨᱯᱟᱫᱟ ᱠᱚ ᱤᱫᱤ ᱞᱮᱫᱮᱭᱟ᱾ ᱟᱫᱚ ᱱᱤᱛᱚᱜ ᱫᱚ ᱱᱟᱦᱟᱜ ᱴᱷᱤᱠ ᱜᱮ᱾ ᱟᱨ ᱚᱱᱠᱟ ᱚᱥᱩᱵᱤᱫᱷᱟ ᱠᱚᱫᱚ ᱚᱱᱠᱟ ᱫᱚ ᱪᱮᱫ ᱦᱚᱸ ᱵᱟᱹᱪᱩᱜᱼᱟ, ᱠᱷᱟᱹᱞᱤ ᱢᱮᱫ ᱯᱨᱚᱵᱞᱮᱢ ᱠᱷᱟᱹᱛᱤᱨ ᱛᱮᱜᱮ ᱱᱟᱦᱟᱜ᱾ ᱟᱫᱚ ᱱᱤᱛᱚᱜ ᱵᱚᱭᱚᱥᱚᱜ ᱠᱟᱱᱟ ᱟᱨ ᱥᱚᱨᱠᱟᱨ ᱯᱟᱦᱴᱟ ᱥᱮᱫ ᱠᱷᱚᱱᱟᱜ ᱯᱷᱨᱤ ᱴᱨᱤᱴᱢᱮᱱᱴ ᱚᱱᱠᱟ ᱱᱟᱦᱟᱜ ᱠᱚ ᱤᱫᱤᱭᱮᱫ ᱠᱚᱣᱟ ᱛᱟᱵᱚᱱ᱾ ᱟᱫᱚ ᱚᱱᱮ ᱚᱱᱠᱟ ᱦᱮᱡ ᱮᱱᱟᱭ᱾ ᱟᱨ ᱱᱤᱛᱚᱜ ᱫᱷᱟᱨᱟ ᱜᱮ ᱟᱨᱟᱢ᱾ ᱫᱟᱠᱟ ᱠᱚᱢ ᱡᱚᱢ ᱠᱮᱜᱼᱟ ᱛᱚ? ᱦᱳᱭ, ᱚᱸᱰᱮ ᱜᱮᱞᱮ ᱡᱚᱢ ᱠᱮᱜᱼᱟ᱾ ᱡᱚᱢ ᱠᱮᱜᱼᱟ ᱯᱮ? ᱦᱳᱭ᱾ ᱟᱨ ᱛᱟᱦᱮᱸ ᱚᱠᱟ ᱨᱮᱯᱮ ᱛᱟᱦᱮᱸ ᱞᱮᱱᱟ? ᱚᱸᱰᱮ ᱦᱚᱥᱯᱤᱴᱟᱞ ᱤᱭᱟᱹ ᱨᱮᱜᱮ᱾ ᱦᱚᱥᱯᱤᱴᱟᱞ ᱨᱮᱜᱮ? ᱦᱳᱭ᱾ ᱛᱟᱦᱮᱸ ᱵᱟᱠᱷᱨᱟ ᱯᱩᱨᱟᱹ ᱥᱩᱵᱤᱫᱷᱟ ᱠᱚ ᱮᱢᱟᱫ ᱯᱮᱭᱟ, ᱨᱩᱢ ᱠᱚ? ᱦᱚᱸ, ᱴᱷᱤᱠ᱾ ᱡᱚᱢ ᱫᱚ ᱪᱮᱫ, ᱡᱤᱞ ᱠᱚᱠᱚ ᱟᱹᱜᱩ ᱧᱚᱜ, ᱡᱚᱢ ᱦᱚᱪᱚ ᱠᱮᱫ ᱯᱮᱭᱟ ᱪᱮ ᱵᱟᱝ? ᱱᱚᱣᱟ ᱫᱟᱹᱞ ᱜᱮ᱾ ᱫᱟᱹᱞ ᱛᱮᱜᱮ ᱠᱚ ᱯᱮᱲᱟ ᱠᱮᱫ ᱯᱮᱭᱟ? ᱫᱟᱹᱞ ᱟᱨ ᱟᱹᱞᱩ ᱵᱷᱟᱡᱟ᱾ ᱚ ᱦᱚᱸ᱾ ᱤᱧ ᱢᱮᱱᱮᱫᱼᱟ ᱪᱮᱫ ᱠᱚ ᱯᱮᱲᱟ ᱧᱚᱜ ᱠᱮᱫ ᱯᱮᱭᱟ, ᱵᱮᱥ ᱴᱷᱤᱠ ᱤᱧ ᱢᱮᱱᱮᱫᱼᱟ᱾ ᱵᱟᱝ ᱜᱮ᱾ ᱟᱹᱰᱤ ᱥᱟᱸᱜᱮ ᱠᱚ ᱪᱟᱞᱟᱣᱟ, ᱯᱮᱨᱮᱡ ᱩᱛᱟᱹᱨ᱾ ᱟᱵᱚ ᱵᱚᱫᱲᱟ ᱯᱚᱧᱪᱟᱭᱮᱛ ᱨᱮ ᱛᱤᱱᱟᱹᱜ? ᱱᱚᱰᱮ ᱠᱷᱚᱱ ᱫᱚ ᱟᱞᱮ ᱯᱮ ᱦᱚᱲ᱾ ᱟᱯᱮ ᱯᱮ ᱦᱚᱲ᱾ ᱟᱨ ᱮᱴᱟᱜ ᱠᱚᱨᱮᱱ ᱠᱚᱠᱚ ᱥᱮᱱ ᱞᱮᱱᱟ? ᱦᱚᱸ, ᱚᱱᱟ ᱩᱯᱩᱨ ᱵᱮᱲᱟ᱾ ᱚ ᱦᱚᱸ᱾ ᱟᱨ ᱛᱮᱞᱟᱹᱣ ᱡᱚᱲᱟ ᱨᱤᱱᱤᱡ ᱢᱤᱫ ᱦᱚᱲ᱾ ᱚ ᱦᱚᱸ᱾ ᱟᱨ ᱦᱟᱱᱛᱮ ᱦᱟᱱᱟ ᱜᱤᱫᱤ ᱜᱷᱟᱹᱴᱤ ᱠᱚᱨᱮᱱ ᱦᱟᱱᱟ ᱤᱭᱟᱹ ᱡᱚᱨᱟᱲᱮ ᱥᱮᱫ ᱠᱚᱨᱮᱱ ᱠᱚ ᱪᱟᱞᱟᱣᱟ᱾ ᱚ ᱦᱚᱸ᱾ ᱦᱮᱡ ᱱᱟᱠᱚ᱾ ᱟᱪᱪᱷᱟ᱾ ᱟᱪᱪᱷᱟ, ᱴᱷᱤᱠ ᱜᱮᱭᱟ, ᱵᱟᱝ ᱢᱟ ᱟᱨᱟᱢ ᱧᱚᱜ ᱢᱮ ᱠᱟᱹᱴᱤᱡ᱾ ᱟᱢ ᱱᱤᱛᱚᱜ ᱫᱷᱟᱨᱟ ᱜᱮᱢ ᱦᱤᱡᱩᱜ ᱠᱟᱱᱟ ᱞᱟᱸᱜᱟ ᱥᱚᱯᱚᱫ᱾ ᱦᱳᱭ᱾ ᱦᱳᱭ, ᱫᱟᱠᱟ ᱠᱚ ᱢᱟᱢ ᱡᱚᱢ ᱟᱠᱟᱫ ᱢᱮᱱᱮᱫᱼᱟ᱾ ᱦᱳᱭ, ᱡᱚᱢ ᱦᱩᱭ ᱟᱠᱟᱱᱟ᱾ ᱦᱳᱭ, ᱴᱷᱤᱠ ᱜᱮᱭᱟ, ᱱᱤᱛᱚᱜ ᱫᱚ ᱦᱤᱨᱳ ᱞᱮᱠᱟ ᱫᱟᱬᱟ ᱵᱟᱲᱟ ᱦᱟᱛᱟᱲ ᱢᱮ ᱡᱟᱦᱟᱸ ᱥᱮᱫ ᱥᱮᱱᱚᱜ ᱠᱷᱟᱱ᱾ ᱦᱳᱭ᱾ ᱴᱷᱤᱠ ᱜᱮᱭᱟ, ᱛᱟᱵᱚᱱ ᱱᱤᱛᱚᱜ ᱫᱚ ᱤᱧ ᱦᱚᱸ ᱵᱟᱹᱧ ᱩᱢ ᱟᱠᱟᱱᱟ, ᱩᱢ ᱠᱟᱹᱴᱤᱡ ᱤᱧ ᱥᱮᱱ ᱧᱚᱜᱼᱟ᱾ ᱱᱤᱛᱚᱜ ᱫᱚ ᱟᱞᱮ ᱰᱩᱝᱨᱤ ᱥᱩᱨ ᱢᱮᱱᱫᱚ ᱫᱟᱜ ᱥᱚᱠᱲᱟ ᱟᱦᱟᱨ, ᱦᱚᱞᱟ ᱵᱷᱤᱰᱤᱭᱳ ᱨᱮᱦᱚᱸᱧ ᱫᱮᱠᱷᱟᱣ ᱟᱠᱟᱫ ᱯᱮᱭᱟ᱾ ᱠᱟᱹᱴᱤᱡ ᱩᱢ ᱵᱟᱲᱟ ᱠᱟᱛᱮᱫ ᱟᱨᱦᱚᱸ ᱱᱤᱛᱚᱜ ᱜᱚᱰᱟ ᱥᱮᱫ ᱤᱧ ᱥᱮᱱᱚᱜᱼᱟ᱾ ᱢᱟᱱᱮ ᱫᱤᱱ ᱵᱮᱲᱟ ᱦᱚᱸ ᱠᱟᱹᱢᱤ, ᱢᱟᱱᱮ ᱠᱟᱹᱢᱤ ᱠᱟᱹᱢᱤ ᱠᱚᱨᱮ ᱜᱮᱵᱚ ᱛᱟᱦᱮᱱ ᱠᱟᱱᱟ᱾ ᱱᱚᱣᱟ ᱵᱟᱨᱥᱤᱧ ᱫᱚ ᱛᱟᱵᱚᱱ ᱪᱟᱜ ᱢᱤᱫᱴᱟᱝ, ᱟᱫᱚ ᱦᱟᱱᱮ ᱚᱲᱟᱜ ᱠᱷᱚᱱᱟᱜ ᱱᱟᱦᱟᱜ ᱴᱟᱴᱟᱧ ᱥᱮᱱ ᱞᱮᱱ ᱩᱛᱟᱹᱨ ᱜᱮ ᱱᱟᱦᱟᱜ ᱮᱸᱰᱮ ᱜᱮ ᱠᱤᱪᱷᱩᱧ ᱟᱨᱟᱢ ᱧᱚᱜ ᱠᱷᱟᱱ᱾ ᱚᱲᱟᱜ ᱠᱚᱨᱮ ᱫᱚ ᱤᱧ ᱫᱚ ᱯᱷᱤᱨᱤ ᱠᱚᱫᱚ ᱵᱟᱹᱧ ᱛᱟᱦᱮᱱᱟ ᱛᱟᱵᱚᱱ, ᱦᱟᱱᱟ ᱱᱚᱣᱟ ᱠᱟᱹᱢᱤ ᱠᱚᱨᱮ ᱚᱱᱠᱟ ᱯᱷᱟᱞᱛᱩ ᱠᱚᱫᱚ ᱵᱟᱹᱧ ᱛᱟᱦᱮᱱᱟ᱾ ᱟᱫᱚ ᱴᱷᱤᱠ ᱜᱮᱭᱟ ᱛᱟᱵᱚᱱ᱾ ᱟᱨ ᱛᱟᱵᱚᱱ ᱴᱟᱭᱤᱢ ᱥᱟᱰᱮᱭᱮᱱᱟ 6ᱴᱟ 5, ᱟᱨ ᱜᱚᱰᱟ ᱱᱟᱦᱟᱜ ᱦᱮᱡ ᱦᱩᱭ ᱟᱠᱟᱱᱟ᱾ ᱱᱮᱛᱟᱨ PGMD Soren ᱠᱚᱲᱟ ᱦᱚᱸ ᱢᱮᱱᱟᱭᱟ, ᱱᱩᱭ ᱟᱹᱰᱤ ᱪᱟᱥ ᱵᱟᱨᱟᱵᱟᱨᱤ ᱱᱚᱣᱟ ᱵᱚᱨᱥᱤᱧ ᱠᱩᱨᱩᱢᱩᱴᱩ ᱪᱷᱩᱴᱟᱹ ᱞᱚᱥᱚᱫ ᱨᱮ ᱢᱮᱱᱟᱭᱟ᱾ ᱟᱨ ᱛᱮᱦᱮᱧ ᱦᱚᱸᱢ ᱞᱚᱥᱚᱫ ᱠᱮᱜᱼᱟ? ᱦᱳᱭ᱾ ᱦᱚᱞᱟ ᱢᱟᱢ ᱞᱚᱥᱚᱫ ᱠᱮᱜᱼᱟ ᱫᱩᱞᱠᱤ ᱵᱟᱹᱭᱦᱟᱹᱲ᱾ ᱟᱨ ᱛᱮᱦᱮᱧ ᱫᱚ? ᱱᱚᱣᱟ ᱤᱭᱟᱹ ᱵᱟᱹᱭᱦᱟᱹᱲ᱾ ᱛᱮᱦᱮᱧ ᱫᱚ ᱚᱱᱟ ᱵᱟᱹᱭᱦᱟᱹᱲ᱾ ᱟᱪᱪᱷᱟ᱾ ᱢᱤᱫ ᱫᱤᱱ ᱨᱮ ᱛᱤᱱᱟᱹᱜ ᱜᱟᱱ ᱦᱟᱹᱡᱨᱤ, ᱢᱟᱱᱮ, ᱯᱩᱭᱥᱟᱹ ᱵᱮᱱᱟᱜ ᱠᱟᱱᱟ? 5-6 ᱦᱟᱡᱟᱨ? ᱴᱷᱤᱠ ᱴᱷᱟᱠ ᱜᱮ, ᱦᱳᱭ᱾ ᱴᱷᱤᱠ ᱴᱷᱟᱠ ᱜᱮ᱾ ᱱᱚᱣᱟ ᱵᱚᱨᱥᱚᱢ ᱠᱟᱢᱟᱣ ᱠᱟᱜ 5-10 ᱞᱟᱠᱷ? ᱵᱟᱝ᱾ ᱟᱹᱰᱤ ᱢᱟᱨᱟᱝ ᱠᱤᱥᱟᱹᱬᱮᱢ ᱵᱮᱱᱟᱣ ᱠᱟᱱᱟ ᱟᱢ ᱦᱚᱸ᱾ ᱵᱟᱝ, ᱨᱮᱸᱜᱮᱡ ᱦᱚᱲ, ᱨᱮᱸᱜᱮᱡ ᱦᱚᱲ ᱠᱷᱟᱹᱛᱤᱨ ᱠᱟᱹᱢᱤᱧ ᱪᱟᱞᱟᱜ ᱠᱟᱱᱟ ᱡᱮ᱾ ᱟᱪᱪᱷᱟ, ᱵᱚᱲᱦᱮᱢ ᱨᱮᱸᱜᱮᱡᱚᱜ ᱠᱟᱱ ᱫᱚ᱾ ᱟᱫᱚ ᱴᱷᱤᱠ ᱜᱮᱭᱟ ᱛᱟᱵᱚᱱ, ᱟᱞᱮ ᱟᱹᱛᱩ ᱜᱚᱰᱟ ᱥᱮᱴᱮᱨ ᱩᱛᱟᱹᱨ ᱦᱩᱭ ᱟᱠᱟᱱᱟ᱾ ᱱᱤᱛᱚᱜ ᱯᱨᱮᱠᱴᱤᱥ ᱵᱟᱲᱟ ᱦᱩᱭᱩᱜᱼᱟ᱾ ᱟᱹᱰᱤ ᱞᱮᱴ ᱨᱮ ᱠᱚᱲᱟ ᱠᱚᱦᱚᱸ ᱵᱟᱠᱚ ᱦᱤᱡᱩᱜ ᱠᱟᱱᱟ ᱞᱚᱜᱚᱱ ᱦᱚᱸ᱾ ᱱᱤᱛᱚᱜ ᱩᱛᱟᱹᱨ ᱞᱮ ᱮᱱᱮᱡ ᱠᱟᱱᱟ, 6ᱴᱟ 5 ᱛᱟᱵᱚᱱ, ᱢᱟᱱᱮ ᱟᱫᱷᱟ ᱜᱷᱚᱱᱴᱟ ᱜᱟᱱ ᱜᱮᱞᱮ ᱮᱱᱮᱡᱼᱟ ᱯᱟᱞᱮ᱾ ᱟᱫᱚ ᱥᱮᱛᱟᱜ ᱵᱮᱲᱟ ᱦᱮᱡ ᱦᱩᱭᱩᱜ ᱠᱟᱱᱟ, ᱥᱮᱛᱟᱜ ᱵᱮᱲᱟ ᱮᱠᱞᱟ ᱜᱮ ᱱᱟᱦᱟᱜ, ᱚᱱᱠᱟ ᱠᱚᱲᱟ ᱵᱟᱠᱚ ᱦᱤᱡᱩᱜ ᱠᱟᱱᱟ᱾ ᱥᱮᱛᱟᱜ ᱵᱮᱲᱟ ᱫᱚ ᱯᱩᱨᱟᱹ ᱫᱟᱹᱲ ᱵᱟᱲᱟ ᱦᱩᱭᱩᱜ ᱠᱟᱱᱟ, ᱟᱨ ᱟᱹᱭᱩᱵ ᱵᱮᱲᱟ ᱫᱚ ᱱᱚᱝᱠᱟ ᱦᱟᱞᱠᱟ ᱯᱷᱩᱞᱠᱟᱹ ᱜᱮ ᱱᱟᱦᱟᱜ ᱮᱭᱥᱮ ᱜᱮ ᱠᱚᱲᱟ ᱠᱚ ᱥᱟᱞᱟᱜ ᱛᱟᱞᱢᱮᱞ ᱮᱱᱮᱡ ᱢᱤᱫ᱾ 2 days later. ᱟᱨ ᱛᱟᱵᱚᱱ 22 ᱛᱟᱹᱨᱤᱠᱷ ᱠᱷᱚᱱᱟᱜ ᱛᱮᱦᱮᱧ 24 ᱛᱟᱹᱨᱤᱠᱷ ᱩᱛᱟᱹᱨ ᱵᱷᱤᱰᱤᱭᱳ ᱵᱮᱱᱟᱣᱮᱫ, ᱴᱟᱭᱤᱢ ᱥᱟᱰᱮ ᱠᱟᱱᱟ 3ᱴᱟ 5, ᱛᱮᱦᱮᱧ ᱫᱚ ᱦᱟᱸᱜ ᱜᱩᱨᱩᱵᱟᱨ ᱠᱟᱱᱟ ᱛᱟᱵᱚᱱ᱾ ᱟᱨ ᱚᱲᱟᱜ ᱨᱤᱧ ᱛᱟᱦᱮᱱ ᱠᱷᱟᱱ ᱢᱟ ᱟᱹᱰᱤ ᱠᱟᱹᱢᱤ ᱵᱷᱤᱲ ᱵᱷᱟᱲ ᱠᱚᱨᱮ ᱜᱮ ᱤᱧ ᱦᱚᱸᱧ ᱛᱟᱦᱮᱱ ᱫᱚ ᱛᱟᱵᱚᱱ, ᱵᱟᱹᱧ ᱥᱚᱢᱚᱭᱚᱜ ᱠᱟᱱᱟ ᱵᱷᱤᱰᱤᱭᱳ ᱵᱮᱱᱟᱣ ᱠᱟᱛᱮ᱾ ᱛᱮᱦᱮᱧ ᱩᱛᱟᱹᱨ ᱟᱨᱦᱚᱸ ᱵᱷᱤᱰᱤᱭᱳ ᱱᱟᱜ ᱤᱧ ᱵᱮᱱᱟᱣᱮᱫᱼᱟ᱾ ᱟᱨ ᱠᱚᱰᱨᱟ ᱫᱟᱜ ᱮ ᱧᱩᱨᱮᱜᱼᱟ ᱛᱟᱵᱚᱱ, ᱜᱟᱹᱰᱤ ᱦᱚᱸ ᱨᱟᱪᱟ ᱨᱮᱜᱤᱧ ᱛᱤᱸᱜᱩ ᱜᱤᱰᱤ ᱟᱠᱟᱫᱼᱟ᱾ ᱵᱚᱫᱲᱟ ᱵᱟᱡᱟᱨ ᱥᱮᱫ ᱤᱧ ᱥᱮᱱ ᱞᱮᱱᱟ, ᱱᱤᱛᱚᱜ ᱫᱷᱟᱨᱟ ᱜᱤᱧ ᱦᱤᱡᱩᱜ ᱠᱟᱱᱟ, ᱡᱟᱥᱴ ᱵᱟᱹᱧ ᱩᱢᱩᱞ ᱫᱟᱲᱮᱭᱟᱫᱟ ᱜᱟᱹᱰᱤ ᱦᱚᱸ ᱛᱟᱵᱚᱱ᱾ ᱟᱫᱚ ᱞᱚᱦᱚᱫᱚᱜ ᱠᱟᱱᱟ ᱥᱮᱨᱢᱟ ᱡᱟᱹᱲᱤ ᱫᱟᱜ ᱛᱮ, ᱥᱟᱯᱷᱟ ᱧᱚᱜᱚᱜ ᱢᱟᱧ ᱢᱮᱱᱮᱫᱼᱟ᱾ ᱟᱨ ᱵᱟᱵᱟ ᱦᱚᱸ ᱫᱩᱲᱩᱵ ᱟᱠᱟᱱᱟᱭ ᱯᱩᱨᱟᱹ ᱦᱤᱨᱳ ᱞᱮᱠᱟ᱾ ᱮ ᱵᱟ, ᱧᱮᱞ ᱧᱟᱢᱤᱧ ᱠᱟᱱ ᱜᱮᱭᱟᱢ ᱛᱚ? ᱪᱚᱥᱢᱟ ᱠᱟᱛᱮ ᱧᱮᱞ ᱧᱟᱢᱤᱧ ᱠᱟᱱ ᱜᱮᱭᱟ ᱛᱚ ᱱᱮᱛᱮ ᱨᱮ? ᱟᱪᱪᱷᱟ, ᱫᱩᱲᱩᱵ ᱢᱮ᱾ ᱫᱩᱲᱩᱵ ᱢᱮ ᱵᱟ, ᱵᱟᱭ ᱟᱸᱡᱚᱢ ᱞᱮᱫ ᱯᱟᱞᱮᱫ ᱤᱧ ᱫᱚ ᱵᱟ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱟᱸᱵᱟ ᱠᱟᱛᱮ ᱞᱚᱜᱚᱱ ᱫᱷᱟᱨᱟ ᱵᱚ ᱠᱮᱪᱮᱫ ᱠᱟᱜᱼᱟ᱾ ᱟᱨ ᱱᱮᱠᱥᱴ ᱵᱷᱤᱰᱤᱭᱳ ᱨᱮ ᱟᱨᱦᱚᱸ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱵᱚ ᱧᱟᱯᱟᱢᱟ᱾ ᱛᱚ ᱛᱮᱦᱮᱧᱟᱜ ᱵᱷᱤᱰᱤᱭᱳ ᱫᱚ ᱢᱟ ᱱᱤᱝᱠᱟᱹ ᱫᱷᱟᱨᱟ ᱜᱮ᱾ ᱛᱚ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾